ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱪᱟᱯᱟᱢᱩᱱᱤ ᱵᱮᱥᱨᱟ ᱟᱨ ᱥᱟᱶᱛᱮᱱ ᱠᱚᱣᱟᱜ ᱫᱚᱝ ᱥᱮᱨᱮᱧ᱾ ᱪᱟᱯᱟᱢᱩᱱᱤ ᱵᱮᱥᱨᱟ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱞᱟᱱᱚᱜ ᱢᱤᱫ ᱞᱟᱯᱷᱟᱝ ᱯᱚᱨᱡᱟᱭ ᱨᱮᱱᱟᱜ ᱫᱩᱯᱲᱩᱵ ᱨᱮ ᱠᱳᱨᱳᱱᱟ ᱢᱳᱠᱟᱵᱤᱞᱟᱹ ᱨᱮ ᱫᱤᱥᱚᱢ ᱨᱮ ᱚᱠᱥᱤᱡᱮᱱ ᱟᱨ ᱨᱟᱱ ᱢᱩᱨᱜᱟᱹᱱ ᱨᱮᱱᱟᱜ ᱡᱳᱜᱟᱱᱮ ᱯᱚᱨᱡᱟᱞᱳᱪᱚᱱᱟ ᱟᱠᱟᱫᱟ᱾ ᱯᱚᱥᱪᱤᱢ ᱵᱚᱝᱜᱚ ᱥᱟᱶᱛᱮ ᱡᱩᱫᱟᱹ ᱡᱩᱫᱟᱹ ᱯᱚᱱᱚᱛ ᱨᱮᱱ ᱚᱯᱷᱤᱥᱟᱨ ᱠᱚ ᱟᱛᱮ ᱚᱱᱟ ᱫᱩᱯᱲᱩᱵ ᱨᱮ ᱯᱚᱱᱚᱛ ᱠᱚᱨᱮ ᱚᱠᱥᱤᱡᱮᱱ ᱥᱟᱨᱵᱷᱟᱨ ᱵᱤᱥᱚᱭ ᱦᱚᱸᱭ ᱜᱟᱞᱢᱟᱨᱟᱣ ᱟᱠᱟᱱᱟ᱾ ᱫᱩᱯᱲᱩᱵ ᱨᱮ ᱢᱟᱨᱟᱝ ᱢᱚᱱᱛᱨᱤ ᱠᱚ ᱵᱟᱲᱟᱭ ᱦᱚᱪᱚ ᱟᱠᱟᱫᱮᱭᱟ ᱡᱮ ᱵᱚᱨᱛᱚᱢᱟᱱ ᱨᱮ ᱚᱠᱥᱤᱡᱮᱱ ᱥᱟᱨᱵᱷᱟᱨ ᱞᱟᱦᱟ ᱛᱩᱱᱩᱡ ᱛᱮ ᱯᱮ ᱫᱚᱵᱲᱟ ᱵᱟᱹᱲᱛᱤ ᱟᱠᱟᱱᱟ᱾ ᱚᱠᱥᱤᱡᱮᱱ ᱠᱚᱱᱥᱮᱱᱴᱨᱮᱴᱚᱨ, ᱚᱠᱥᱤᱡᱮᱱ ᱥᱤᱞᱤᱱᱰᱟᱨ ᱛᱩᱢᱟᱹᱞ ᱥᱟᱶ ᱥᱟᱶᱛᱮ ᱫᱤᱥᱚᱢ ᱡᱟᱠᱟᱛ ᱨᱮ ᱯᱨᱮᱥᱟᱨ ᱥᱣᱤᱝ ᱟᱵᱡᱚᱨᱯᱥᱚᱱ, PSA plant ᱛᱷᱟᱯᱚᱱ ᱨᱮᱱᱟᱜ ᱵᱮᱯᱟᱨ ᱵᱤᱥᱚᱭ ᱦᱚᱸᱠᱚ ᱟᱸᱜᱚᱪ ᱦᱚᱪᱚ ᱟᱠᱟᱫᱮᱭᱟ᱾ ᱯᱚᱱᱚᱛ ᱨᱮ ᱵᱟᱪᱷᱱᱟᱣ ᱛᱟᱭᱚᱢ ᱫᱟᱨᱟᱢ ᱦᱤᱝᱥᱟᱹ ᱯᱚᱨᱤᱥᱛᱷᱤᱛᱤ ᱥᱚᱨᱚᱡᱚᱢᱤᱱ ᱨᱮ ᱛᱩᱱᱠᱷᱤ ᱛᱟᱱᱟᱪ ᱠᱟᱛᱮ ᱧᱮᱧᱮᱞ ᱞᱟᱹᱜᱤᱫ ᱛᱮ ᱯᱚᱱᱚᱛ ᱜᱚᱢᱠᱮ ᱢᱟᱱᱚᱛᱟᱱ ᱡᱚᱜᱚᱫᱤᱯ ᱫᱷᱚᱱᱠᱚᱨ ᱫᱚ ᱛᱮᱦᱮᱧ ᱠᱳᱪᱵᱤᱦᱟᱨ ᱛᱮᱭ ᱥᱮᱱ ᱥᱮᱴᱮᱨ ᱟᱠᱟᱱᱟ᱾ ᱥᱮᱛᱟᱜ ᱨᱮ BSF ᱟᱜ ᱦᱮᱞᱤᱠᱚᱯᱴᱟᱨ ᱛᱮ ᱯᱚᱱᱚᱛ ᱜᱚᱢᱠᱮ ᱚᱥᱟᱱᱛᱚ ᱫᱟᱨᱚᱣᱟᱜ ᱠᱳᱪᱵᱤᱦᱟᱨ ᱥᱮᱴᱮᱨ ᱠᱟᱛᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱡᱳᱨᱮ ᱥᱚᱢᱟᱞᱳᱪᱚᱱᱟ ᱟᱠᱟᱫᱟ᱾ ᱥᱟᱶ ᱥᱟᱶᱛᱮ ᱦᱟᱭ ᱠᱳᱨᱴ ᱛᱩᱱᱩᱠᱷᱤᱭᱟᱹ ᱱᱤᱭᱟᱹ ᱦᱚᱸ ᱯᱨᱚᱥᱱᱚᱭ ᱨᱟᱠᱟᱵ ᱟᱠᱟᱫᱟ᱾ ᱱᱤᱭᱟᱹ ᱛᱟᱭᱚᱢ ᱫᱚ ᱢᱟᱛᱷᱟᱵᱷᱟᱝᱜᱟ, ᱥᱤᱛᱚᱞᱠᱩᱪᱤ, ᱥᱤᱛᱟᱹᱭ, ᱫᱤᱱᱦᱟᱴᱟ ᱥᱮᱱᱚᱜ ᱨᱮᱱᱟᱜ ᱠᱟᱛᱷᱟ ᱛᱟᱦᱮᱸ ᱠᱟᱱ ᱛᱟᱭᱟ᱾ ᱜᱟᱯᱟ ᱫᱚ ᱟᱥᱟᱢᱮ ᱥᱮᱱᱚᱜᱼᱟ᱾ ᱚᱸᱰᱮᱱ ᱚᱲᱟᱜ ᱠᱚ ᱵᱟᱹᱜᱤ ᱟᱠᱟᱫ BJP ᱠᱟᱹᱢᱤᱭᱟᱹ ᱠᱚ ᱥᱟᱶᱛᱮ ᱧᱟᱯᱟᱢ ᱨᱚᱯᱚᱲᱟ ᱢᱮᱱᱛᱮ ᱵᱟᱰᱟᱭ ᱟᱠᱟᱱᱟ᱾ ᱪᱟᱹᱦᱤᱫᱟ ᱛᱩᱱᱩᱡ ᱛᱮ ᱡᱳᱜᱟᱱ ᱠᱚᱢ ᱦᱩᱭᱩᱜ ᱨᱮᱦᱚᱸ, ᱵᱚᱨᱛᱚᱢᱟᱱ ᱯᱚᱨᱤᱥᱛᱷᱤᱛᱤ ᱨᱮ ᱯᱚᱱᱚᱛ ᱨᱮᱭᱟᱜ ᱥᱟᱱᱟᱢ ᱨᱮᱜᱮ ᱚᱠᱥᱤᱡᱮᱱ ᱴᱷᱤᱠᱟᱹᱱ ᱵᱷᱟᱵᱽᱛᱮ ᱥᱟᱨᱵᱷᱟᱨ ᱟᱨ ᱦᱟᱹᱯᱟᱹᱴᱤᱧᱚᱜ ᱠᱟᱱᱟ ᱥᱮ ᱵᱟᱝᱟ, ᱚᱱᱟ ᱫᱮᱠᱷᱵᱷᱟᱞ ᱞᱟᱹᱜᱤᱫ ᱛᱮ ᱯᱚᱱᱚᱛ ᱥᱚᱨᱠᱟᱨ ᱚᱛᱤᱨᱤᱠᱛᱚ ᱥᱟᱥᱛᱷᱚ ᱚᱫᱷᱤᱠᱚᱨᱛᱟ ᱰᱟᱠᱛᱟᱨ ᱫᱮᱵᱟᱥᱤᱥ ᱯᱩᱞᱤᱱᱫᱟᱨ ᱟᱜ ᱟᱹᱭᱩᱨ ᱛᱮ ᱢᱚᱬᱮ ᱥᱚᱦᱮᱫᱟᱜ ᱢᱤᱫᱴᱟᱝ ᱠᱚᱢᱤᱴᱤᱭ ᱵᱮᱨᱮᱫ ᱟᱠᱟᱫᱟ᱾ ᱚᱱᱟ ᱠᱚᱢᱤᱴᱤ ᱫᱚ ᱪᱤᱠᱤᱛᱥᱟ ᱨᱮ ᱵᱮᱣᱦᱟᱨᱚᱜ ᱡᱷᱚᱛᱚᱢ ᱞᱮᱠᱟᱱᱚᱜ ᱪᱤᱠᱤᱛᱥᱟ ᱥᱚᱨᱚᱧᱡᱟᱢ ᱥᱟᱨᱵᱷᱟᱨ ᱟᱨ ᱚᱱᱟ ᱵᱮᱣᱦᱟᱨ ᱵᱤᱥᱚᱭ ᱛᱩᱱᱠᱷᱤ ᱛᱟᱱᱟᱪ ᱠᱟᱛᱮ ᱧᱮᱧᱮᱞ ᱞᱟᱹᱜᱤᱫ ᱛᱮ ᱡᱩᱫᱟᱹ ᱡᱩᱫᱟᱹ ᱦᱟᱥᱯᱟᱛᱟᱞ ᱮ ᱦᱤᱨᱤᱭᱟ᱾ ᱯᱚᱱᱚᱛ ᱨᱮ ᱵᱮᱥᱚᱨᱠᱟᱨᱤ ᱦᱟᱥᱯᱟᱛᱟᱞ ᱠᱷᱚᱱ ᱡᱟᱦᱟᱸᱭ ᱠᱚ ᱯᱩᱭᱞᱩ ᱰᱳᱡᱽ ᱠᱚ ᱦᱟᱛᱟᱣ ᱟᱠᱟᱫᱟ, ᱩᱱᱠᱩ ᱵᱮᱜᱚᱨ ᱜᱚᱱᱚᱝ ᱛᱮ ᱚᱠᱟ ᱠᱷᱚᱱ ᱫᱚᱥᱟᱨ ᱰᱳᱡᱽ ᱠᱚ ᱦᱟᱛᱟᱣ ᱫᱟᱲᱮᱭᱟᱜᱼᱟ, ᱥᱚᱨᱠᱟᱨ ᱚᱱᱟ ᱠᱚ ᱥᱚᱵ ᱠᱮᱱᱫᱨᱚ ᱨᱮᱱᱟᱜ ᱢᱤᱫᱴᱟᱝ ᱞᱤᱥᱴ ᱮ ᱥᱚᱫᱚᱨ ᱟᱠᱟᱫᱟ᱾ ᱥᱟᱥᱛᱷᱚ ᱫᱚᱯᱛᱚᱨ ᱠᱷᱚᱱᱟᱜ ᱥᱚᱫᱚᱨ ᱚᱱᱟ ᱞᱤᱥᱴ ᱨᱮ ᱠᱳᱞᱠᱟᱛᱟ ᱯᱩᱨᱚ ᱮᱞᱟᱠᱟ ᱨᱮ 58 ᱜᱚᱴᱟᱝ, ᱵᱤᱫᱷᱟᱱᱱᱚᱜᱚᱨ ᱯᱩᱨᱚ ᱱᱤᱜᱚᱢ ᱨᱮᱭᱟᱜ 22 ᱜᱚᱴᱟᱝ ᱟᱨ ᱱᱤᱭᱩ ᱴᱟᱣᱩᱱ ᱮᱞᱟᱠᱟ ᱨᱮ 11 ᱜᱚᱴᱟᱝ ᱵᱮᱥᱚᱨᱠᱟᱨᱤ ᱦᱟᱥᱯᱟᱛᱟᱞ ᱟᱨ ᱱᱟᱨᱥᱤᱝ ᱦᱳᱢ ᱨᱮᱭᱟᱜ ᱧᱩᱛᱩᱢ ᱦᱮᱱᱟᱜ ᱟᱠᱟᱫᱟ᱾ ᱫᱤᱥᱚᱢ ᱨᱮ ᱫᱤᱱᱟᱹᱢ ᱠᱳᱨᱳᱱᱟ ᱞᱚᱦᱚᱡᱩᱨᱤ ᱛᱮᱦᱮᱧ ᱟᱨᱦᱚᱸ ᱢᱤᱫ ᱠᱤᱪᱷᱩᱴᱟ ᱵᱟᱹᱲᱛᱤ ᱟᱠᱟᱱᱟ᱾ ᱢᱤᱫ ᱫᱤᱱ ᱛᱮ ᱱᱟᱣᱟ ᱠᱟᱨᱛᱮ ᱠᱚ ᱞᱚᱦᱚᱡᱩᱨᱤ ᱟᱠᱟᱱᱟ 362,727 ᱡᱚᱱᱟ᱾ ᱚᱸᱰᱮ ᱥᱩᱥᱛᱷᱚ ᱟᱠᱟᱱᱟ ᱠᱚ 305,181 ᱡᱚᱱᱟ᱾ ᱠᱮᱱᱫᱨᱤᱭᱚ ᱥᱟᱥᱛᱷᱚ ᱢᱚᱱᱛᱨᱚᱠᱟᱜ ᱨᱤᱯᱳᱨᱴ ᱞᱮᱠᱟᱛᱮ ᱵᱟᱲᱟᱭ ᱟᱠᱟᱱᱟ, ᱢᱤᱫ ᱫᱤᱱ ᱛᱮ 4,120 ᱡᱚᱱᱟ ᱠᱚ ᱜᱚᱡ ᱟᱠᱟᱱᱟ᱾ ᱵᱮᱥᱚᱜ ᱨᱮᱱᱟᱜ ᱦᱟᱨ 83.26 ᱦᱟᱹᱴᱤᱧ ᱨᱮ ᱛᱤᱸᱜᱩ ᱟᱠᱟᱱᱟ᱾ ᱱᱚᱛᱮ ᱯᱚᱥᱪᱤᱢ ᱵᱚᱝᱜᱚ ᱨᱮ ᱫᱤᱱᱟᱹᱢ ᱠᱳᱨᱳᱱᱟ ᱞᱚᱦᱚᱡᱩᱨᱤ ᱞᱮᱠᱷᱟ ᱟᱨᱦᱚᱸ 20,000 ᱮ ᱯᱟᱨᱚᱢ ᱟᱠᱟᱫᱟ᱾ ᱜᱚᱡ ᱞᱮᱠᱷᱟ ᱦᱚᱸ ᱵᱟᱹᱲᱛᱤ ᱟᱠᱟᱱᱟ᱾ ᱯᱚᱱᱚᱛ ᱥᱟᱥᱛᱷᱚ ᱫᱚᱯᱛᱚᱨᱟᱜ ᱯᱟᱨᱚᱢᱮᱱ ᱥᱤᱸᱜᱟᱹᱲ ᱨᱤᱯᱳᱨᱴ ᱨᱮ ᱵᱟᱲᱟᱭ ᱟᱠᱟᱱᱟ, ᱱᱟᱣᱟ ᱠᱟᱨᱛᱮ ᱠᱚ ᱞᱚᱦᱚᱡᱩᱨᱤ ᱟᱠᱟᱱᱟ 20,377 ᱡᱚᱱᱟ᱾ ᱢᱤᱫ ᱫᱤᱱ ᱛᱮᱠᱚ ᱜᱚᱡ ᱟᱠᱟᱱᱟ 135 ᱡᱚᱱᱟ᱾ ᱛᱚᱵᱮ ᱢᱮᱱᱠᱷᱟᱱ ᱢᱤᱫ ᱢᱟᱦᱟ ᱛᱮᱠᱚ ᱥᱩᱥᱛᱷᱚ ᱟᱠᱟᱱᱟ 19,231 ᱡᱚᱱᱟ᱾ ᱵᱮᱥᱚᱜ ᱨᱮᱱᱟᱜ ᱦᱟᱨ 86.57 ᱦᱟᱹᱴᱤᱧ᱾ ᱫᱤᱥᱚᱢ ᱨᱮ ᱱᱮ ᱦᱟᱹᱵᱤᱡ ᱛᱮ 17 ᱠᱟᱨᱳᱲ 72 ᱞᱟᱠᱷ 14 ᱦᱟᱡᱟᱨ ᱠᱷᱚᱱ ᱦᱚᱸ ᱵᱮᱥᱤ ᱢᱟᱹᱱᱢᱤ ᱠᱳᱨᱳᱱᱟ ᱴᱤᱠᱟ ᱮᱢ ᱟᱠᱟᱱᱟ᱾ ᱚᱱᱟ ᱢᱩᱫᱽᱨᱮ 95 ᱞᱟᱠᱷ 98 ᱦᱟᱡᱟᱨ ᱥᱟᱥᱛᱷᱚ ᱠᱚᱨᱢᱤ ᱯᱳᱭᱞᱳ ᱰᱳᱡᱽ ᱟᱨ 65 ᱞᱟᱠᱷ ᱠᱷᱚᱱ ᱦᱚᱸ ᱵᱮᱥᱤ ᱫᱚᱥᱟᱨ ᱰᱳᱡᱽ ᱠᱚ ᱦᱟᱛᱟᱣ ᱟᱠᱟᱫᱟ᱾ 1 ᱠᱟᱨᱳᱲ 42 ᱞᱟᱠᱷ ᱠᱷᱚᱱ ᱦᱚᱸ ᱵᱮᱥᱤ ᱥᱟᱢᱟᱝ ᱛᱷᱚᱠ ᱨᱮᱱ ᱠᱳᱨᱳᱱᱟ ᱡᱳᱫᱽᱫᱷᱟ ᱴᱤᱠᱟ ᱨᱮᱱᱟᱜ ᱯᱳᱭᱞᱳ ᱰᱳᱡᱽ ᱟᱨ 80 ᱞᱟᱠᱷ ᱠᱷᱚᱱ ᱦᱚᱸ ᱵᱮᱥᱤ ᱫᱚᱥᱟᱨ ᱰᱳᱡᱽ ᱠᱚ ᱦᱟᱛᱟᱣ ᱟᱠᱟᱫᱟ ᱢᱮᱱᱛᱮ ᱠᱮᱱᱫᱨᱤᱭᱚ ᱥᱟᱥᱛᱷᱚ ᱢᱚᱱᱛᱨᱚᱠ ᱮ ᱥᱚᱫᱚᱨ ᱟᱠᱟᱫᱟ᱾ 2 ᱥᱮᱨᱢᱟ ᱩᱢᱮᱨᱟᱱ ᱜᱤᱫᱽᱨᱟᱹ ᱠᱷᱚᱱ 18 ᱥᱮᱨᱢᱟ ᱩᱢᱮᱨᱟᱱ ᱫᱷᱟᱹᱵᱤᱡ ᱛᱮ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱪᱮᱛᱟᱱ ᱨᱮ ᱠᱳᱵᱷᱮᱠᱥᱤᱱ ᱨᱮᱱᱟᱜ ᱫᱚᱥᱟᱨ ᱟᱨ ᱛᱮᱥᱟᱨ ᱯᱚᱨᱡᱟᱭ ᱨᱮᱱᱟᱜ ᱯᱚᱨᱤᱠᱠᱷᱟ ᱪᱟᱞᱟᱣ ᱨᱮᱱᱟᱜ ᱚᱱᱩᱢᱚᱛᱤᱭ ᱧᱟᱢ ᱟᱠᱟᱫᱟ᱾ ᱵᱷᱟᱨᱚᱛ ᱵᱟᱭᱳᱴᱮᱠ ᱫᱤᱥᱚᱢ ᱨᱤᱱ ᱨᱟᱱ ᱢᱩᱨᱜᱟᱹᱱ ᱱᱤᱭᱟᱢᱚᱠ ᱥᱚᱝᱥᱛᱷᱟ DCGI ᱨᱮᱱ ᱵᱤᱥᱮᱥᱚᱜᱽᱜᱚ ᱠᱚᱢᱤᱴᱤ ᱱᱚᱣᱟ ᱥᱩᱯᱟᱨᱤᱥ ᱟᱠᱟᱫᱟᱭ᱾ ᱚᱱᱟ ᱥᱩᱯᱟᱨᱤᱥ ᱢᱟᱱᱟᱣ ᱠᱟᱛᱮ ᱰᱨᱟᱜᱽᱥ ᱠᱚᱱᱴᱨᱳᱞᱟᱨ ᱡᱮᱱᱟᱨᱮᱞ ᱱᱚᱣᱟ ᱯᱚᱨᱤᱠᱠᱷᱟ ᱨᱮᱱᱟᱜ ᱪᱷᱟᱹᱲ ᱥᱟᱠᱟᱢᱮ ᱮᱢ ᱟᱠᱟᱣᱫᱮᱭᱟ᱾ PM care fund 322 ᱠᱟᱨᱳᱲ ᱴᱟᱠᱟ ᱠᱷᱚᱨᱪᱟ ᱠᱟᱛᱮ ᱯᱨᱚᱛᱤᱨᱚᱠᱠᱷᱟ ᱜᱚᱵᱮᱥᱚᱱᱟ ᱩᱱᱱᱚᱭᱚᱱ ᱯᱚᱨᱥᱚᱫ, DRDO, ᱫᱚ ᱛᱮᱭᱟᱨ ᱟᱠᱟᱱ 1,50,000 ᱚᱠᱥᱤ ᱠᱮᱭᱟᱨ ᱥᱤᱥᱴᱮᱢ ᱚᱫᱷᱤᱜᱨᱚᱦᱚᱱ ᱠᱚᱨᱟᱣ ᱵᱮᱯᱟᱨ ᱨᱮᱭ ᱢᱤᱫ ᱢᱚᱛ ᱟᱠᱟᱱᱟ᱾ ᱚᱠᱥᱤ ᱠᱮᱭᱟᱨ ᱮᱢᱚᱱ ᱢᱤᱫ ᱚᱠᱥᱤᱡᱮᱱ ᱵᱮᱵᱚᱥᱛᱷᱟ ᱠᱟᱱᱟ, ᱡᱟᱦᱟᱸ ᱫᱚ ᱛᱤᱠᱤᱪᱪᱷᱟ ᱪᱟᱞᱟᱜ ᱠᱟᱱ ᱨᱩᱜᱤᱭᱟᱜ ᱦᱚᱲᱢᱚ ᱨᱮ ᱢᱟᱛᱨᱟ ᱵᱩᱡᱽ ᱠᱟᱛᱮ ᱚᱠᱥᱤᱡᱮᱱ ᱡᱳᱜᱟᱱᱮ ᱱᱤᱭᱚᱱᱛᱨᱚᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱠᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ᱾ ᱱᱟᱥᱮ ᱱᱟᱥᱮᱧ ᱩᱭᱦᱟᱹᱨᱟ ᱦᱟᱱᱮ ᱠᱩᱪᱤ ᱩᱢᱮᱨ ᱨᱮ᱾ ᱢᱟᱨᱟᱝ ᱫᱟᱹᱭᱮ ᱤᱫᱤᱧ ᱛᱟᱦᱮᱸᱫ ᱞᱟᱜᱽᱲᱮ ᱮᱱᱮᱡ ᱟᱠᱷᱲᱟ᱾ ᱢᱟᱨᱟᱝ ᱫᱟᱹᱭᱮ ᱤᱫᱤᱧ ᱛᱟᱦᱮᱸᱫ ᱞᱟᱜᱽᱲᱮ ᱮᱱᱮᱡ ᱟᱠᱷᱲᱟ᱾ ᱱᱟᱥᱮ ᱱᱟᱥᱮᱧ ᱩᱭᱦᱟᱹᱨᱟ ᱦᱟᱱᱮ ᱠᱩᱪᱤ ᱩᱢᱮᱨ ᱨᱮ᱾ ᱦᱤᱥᱟᱹ ᱢᱚᱱᱮ ᱡᱟᱞᱟ ᱛᱮᱜᱮ ᱥᱩᱞᱩᱠ ᱨᱟᱹᱯᱩᱫ ᱮᱱ᱾ ᱦᱤᱥᱟᱹ ᱢᱚᱱᱮ ᱡᱟᱞᱟ ᱛᱮᱜᱮ ᱡᱩᱢᱤᱫ ᱨᱟᱹᱯᱩᱫ ᱮᱱ᱾ ᱱᱟᱥᱮ ᱱᱟᱥᱮᱧ ᱩᱭᱦᱟᱹᱨᱟ ᱦᱟᱱᱮ ᱠᱩᱪᱤ ᱩᱢᱮᱨ ᱨᱮ᱾ ᱢᱟᱨᱟᱝ ᱫᱟᱹᱭᱮ ᱤᱫᱤᱧ ᱛᱟᱦᱮᱸᱱ ᱞᱟᱜᱽᱬᱮ ᱮᱱᱮᱡ ᱟᱠᱷᱲᱟ᱾ ᱠᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱚᱣᱟ ᱛᱟᱭᱱᱚᱢ ᱟᱸᱡᱚᱢ ᱛᱟᱵᱚᱱ ᱯᱮ ᱜᱚᱜᱚᱱ ᱪᱚᱱᱫᱽᱨᱚ ᱦᱟᱸᱥᱫᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ ᱢᱟᱱᱚᱛᱟᱱ ᱜᱚᱜᱚᱱ ᱪᱚᱱᱫᱽᱨᱚ ᱦᱟᱸᱥᱫᱟ᱾ ᱦᱟᱸᱥᱫᱟ ᱜᱚᱢᱠᱮ ᱫᱚ ᱠᱳᱞᱠᱟᱛᱟ ᱨᱮᱭᱟᱜ ᱯᱟᱥᱯᱳᱨᱴ ᱚᱯᱷᱤᱥ ᱨᱮᱭ ᱠᱟᱹᱢᱤᱭᱟ᱾ ᱦᱟᱸᱥᱫᱟ ᱜᱚᱢᱠᱮ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱦᱮᱸ, ᱡᱚᱦᱟᱨ ᱜᱮ᱾ ᱦᱟᱸᱥᱫᱟ ᱠᱚ ᱯᱟᱦᱴᱟ ᱨᱮ, ᱱᱚᱛᱮ ᱞᱟᱞ ᱵᱟᱡᱟᱨ ᱥᱩᱨ ᱨᱮ᱾ ᱛᱤᱱᱟᱹᱜ ᱫᱤᱱ ᱫᱷᱚᱨᱮᱢ ᱠᱟᱹᱢᱤ ᱠᱟᱱᱟ ᱱᱚᱰᱮ ᱚᱯᱷᱤᱥ ᱨᱮ? ᱱᱚᱣᱟ ᱚᱯᱷᱤᱥ ᱨᱮ ᱤᱧᱟᱹᱜ ᱠᱟᱹᱢᱤ ᱫᱚ 8 ᱥᱮᱨᱢᱟ ᱞᱮᱠᱟ ᱦᱩᱭᱩᱜ ᱠᱟᱱᱟ᱾ ᱢᱟᱱᱮ 8 ᱵᱚᱪᱷᱚᱨ᱾ 8 ᱵᱚᱪᱷᱚᱨ ᱜᱟᱱ ᱦᱩᱭᱱᱟ, ᱦᱮᱸ᱾ ᱦᱮᱸ᱾ ᱜᱚᱜᱚᱱ ᱵᱟᱹᱵᱩ, ᱟᱢᱟᱜ ᱠᱳᱣᱟᱞᱤᱯᱷᱤᱠᱮᱥᱚᱱ ᱫᱚ ᱛᱤᱱᱟᱹᱜ ᱠᱟᱱᱟ? ᱠᱳᱣᱟᱞᱤᱯᱷᱤᱠᱮᱥᱚᱱ ᱫᱚ ᱵᱮᱥᱤ ᱫᱚ ᱵᱟᱝᱟ, ᱜᱨᱮᱡᱩᱭᱮᱥᱚᱱ ᱚᱱᱟᱨᱥ, BA honours. ᱯᱟᱲᱦᱟᱣ ᱫᱚ ᱚᱱᱛᱮ ᱨᱮᱜᱮ? ᱦᱮᱸ, ᱚᱱᱛᱮ ᱨᱮᱜᱮ, ᱡᱷᱟᱲᱠᱷᱚᱸᱰ ᱨᱮᱜᱮ, ᱵᱚᱦᱲᱟᱜᱩᱲᱟᱹ ᱠᱚᱞᱮᱡᱽ ᱨᱮ᱾ ᱛᱤᱱ ᱥᱮᱨᱢᱟ ᱛᱟᱭᱚᱢ ᱟᱫᱚ ᱪᱟᱹᱠᱨᱤᱢ ᱧᱟᱢ ᱠᱮᱫᱟ? ᱜᱨᱮᱡᱩᱭᱮᱥᱚᱱ ᱤᱧ ᱠᱚᱢᱯᱞᱤᱴ ᱠᱟᱫᱟ 2001 ᱨᱮ᱾ 2002 ᱨᱮᱱᱟᱜ ᱰᱤᱥᱮᱢᱵᱚᱨ ᱨᱮ ᱚᱸᱰᱮ ᱫᱚᱧ ᱡᱚᱭᱮᱱ ᱟᱠᱟᱫᱟ᱾ ᱯᱟᱲᱦᱟᱜ ᱚᱠᱛᱚ ᱠᱷᱚᱱᱟᱜ ᱜᱮ ᱪᱟᱹᱠᱨᱤ ᱨᱮᱱᱟᱜ ᱤᱧ ᱪᱮᱥᱴᱟᱭᱮᱫ ᱛᱟᱦᱮᱸᱱ᱾ ᱛᱮ ᱜᱨᱮᱡᱩᱭᱮᱥᱚᱱ ᱠᱞᱟᱥ ᱦᱚᱸ ᱪᱟᱞᱟᱜ ᱠᱟᱱ ᱛᱟᱦᱮᱸᱱ᱾ ᱟᱨ ᱤᱱᱟᱹ ᱯᱚᱨᱮ ᱮᱯᱞᱤᱠᱮᱥᱚᱱ ᱠᱚᱧ ᱮᱢ ᱵᱟᱲᱟᱭᱮᱫ ᱛᱟᱦᱮᱸᱱ, ᱯᱚᱨᱤᱠᱠᱷᱟ ᱠᱚᱧ ᱮᱢ ᱵᱟᱲᱟᱭᱮᱫ ᱛᱟᱦᱮᱸᱱ᱾ ᱦᱟᱸᱥᱫᱟ ᱜᱚᱢᱠᱮ, ᱯᱟᱥᱯᱳᱨᱴ ᱚᱯᱷᱤᱥ ᱨᱮᱭᱟᱜ ᱠᱟᱹᱢᱤ ᱫᱚ ᱪᱮᱫ? ᱯᱟᱥᱯᱳᱨᱴ ᱚᱯᱷᱤᱥ ᱨᱮᱭᱟᱜ ᱠᱟᱹᱢᱤ ᱫᱚ, ᱱᱚᱰᱮ ᱫᱚ ᱯᱟᱥᱯᱳᱨᱴ ᱞᱮ ᱵᱮᱱᱟᱣᱟ, ᱡᱟᱦᱟᱸ ᱠᱤ ᱟᱵᱚ ᱫᱚ ᱵᱤᱫᱮᱥ ᱪᱟᱞᱟᱜ ᱞᱟᱜᱟᱱ ᱡᱟᱦᱟᱸ ᱟᱹᱰᱤ ᱜᱮ ᱡᱟᱹᱨᱩᱲᱟ, ᱢᱟᱱᱮ ᱵᱤᱫᱮᱥ ᱪᱟᱞᱟᱜ ᱞᱟᱜᱟᱱ ᱫᱚ ᱯᱟᱥᱯᱳᱨᱴ ᱵᱟᱠᱷᱟᱱ ᱵᱟᱝ ᱜᱟᱱᱚᱜᱼᱟ᱾ ᱟᱪᱪᱷᱟ᱾ ᱟᱞᱮ ᱫᱚ ᱱᱤᱭᱟᱹ ᱯᱟᱥᱯᱳᱨᱴ ᱞᱮ ᱵᱮᱱᱟᱣᱟ᱾ ᱱᱚᱰᱮ ᱳᱭᱮᱥᱴ ᱵᱮᱝᱜᱚᱞ ᱥᱟᱨᱠᱮᱞ ᱨᱮ ᱡᱟᱦᱟᱸ ᱛᱤᱱᱟᱹᱜ ᱜᱮ ᱡᱟᱦᱟᱸᱭ ᱠᱚ ᱯᱟᱥᱯᱳᱨᱴ ᱠᱚ ᱵᱮᱱᱟᱣᱟ, ᱡᱚᱛᱚ ᱟᱞᱮ ᱯᱟᱥᱯᱳᱨᱴ ᱚᱯᱷᱤᱥ ᱱᱚᱰᱮ ᱠᱳᱞᱠᱟᱛᱟ ᱜᱮᱠᱚ ᱡᱳᱜᱟᱡᱳᱜᱟ᱾ ᱱᱚᱣᱟ ᱳᱭᱮᱥᱴ ᱵᱮᱝᱜᱚᱞ ᱥᱟᱨᱠᱮᱞ ᱨᱮᱱᱟᱜ ᱫᱚ ᱮᱨᱤᱭᱟ ᱫᱚ ᱛᱤᱱ ᱢᱟᱨᱟᱝ ᱠᱟᱱᱟ? ᱯᱩᱨᱟᱹ ᱳᱭᱮᱥᱴ ᱵᱮᱝᱜᱚᱞ? ᱯᱩᱨᱟᱹ ᱳᱭᱮᱥᱴ ᱵᱮᱝᱜᱚᱞ ᱜᱮ ᱠᱟᱱᱟ᱾ ᱟᱫᱚ ᱨᱤᱡᱤᱭᱚᱱᱟᱞ ᱚᱯᱷᱤᱥ ᱦᱤᱥᱟᱹᱵ ᱛᱮ ᱚᱱᱟ ᱨᱮ ᱟᱨᱚ ᱢᱮᱱᱟᱜᱼᱟ, ᱡᱮᱢᱚᱱ ᱟᱫᱟᱨ ᱥᱴᱮᱴ ᱫᱚ ᱱᱟᱦᱟᱜ ᱛᱨᱤᱯᱩᱨᱟ ᱟᱨ ᱜᱮᱝᱴᱚᱠ, ᱤᱱᱟᱹ ᱵᱟᱨᱭᱟ᱾ ᱡᱟᱦᱟᱸᱭ ᱡᱩᱫᱤ ᱯᱟᱥᱯᱳᱨᱴ ᱵᱮᱱᱟᱣ ᱵᱩᱡᱷᱟᱹᱣ ᱮᱭᱟ, ᱵᱤᱫᱮᱥᱮ ᱪᱟᱞᱟᱜᱼᱟ, ᱩᱱᱤ ᱫᱚ ᱪᱮᱫ ᱪᱤᱠᱟᱹ ᱦᱩᱭᱩᱜᱼᱟ? ᱯᱟᱥᱯᱳᱨᱴ ᱵᱮᱱᱟᱣ ᱞᱟᱜᱟᱱ ᱫᱚ ᱦᱟᱸᱜ ᱢᱮᱱᱞᱤ ᱡᱟᱦᱟᱸ ᱠᱚ ᱫᱚᱨᱠᱟᱨ ᱟᱵᱚᱱ ᱠᱟᱱᱟ, ᱚᱱᱟ ᱫᱚ ᱦᱩᱭᱩᱜ ᱠᱟᱱᱟ ᱡᱟᱦᱟᱸ ᱨᱮ ᱛᱟᱦᱮᱱ ᱠᱟᱱᱟᱭ ᱚᱱᱟ ᱯᱨᱚᱢᱟᱱ ᱞᱟᱜᱟᱱ᱾ ᱚᱱᱟ ᱞᱟᱜᱟᱱ ᱫᱚ ᱡᱮᱢᱚᱱ ᱵᱷᱳᱴᱟᱨ ᱠᱟᱨᱰ, ᱵᱟᱝᱠᱷᱟᱱ ᱴᱮᱞᱤᱯᱷᱳᱱ ᱵᱤᱞ, ᱵᱟᱝᱠᱷᱟᱱ ᱤᱞᱮᱠᱴᱨᱤᱠ ᱵᱤᱞ, ᱵᱟᱝᱠᱷᱟᱱ ᱵᱮᱝᱠ ᱯᱟᱥᱵᱳᱭ, ᱟᱨ ᱵᱟᱝᱠᱷᱟᱱ ᱜᱮᱥ ᱠᱟᱱᱮᱠᱥᱚᱱ ᱵᱤᱞ, ᱱᱤᱭᱟᱹ ᱱᱤᱭᱟᱹ ᱠᱚ᱾ ᱯᱟᱹᱦᱤᱞ ᱫᱚ ᱨᱮᱥᱚᱱ ᱠᱟᱨᱰ ᱛᱮᱦᱚᱸ ᱦᱩᱭᱩᱜ ᱛᱟᱦᱮᱱ᱾ ᱱᱟᱦᱟᱜ ᱫᱚ ᱱᱟᱦᱟᱜ ᱨᱮᱥᱚᱱ ᱠᱟᱨᱰ ᱫᱚ ᱦᱟᱱᱟ ᱱᱟᱣᱟ ᱡᱟᱹᱞᱤᱭᱟᱹᱛᱤ ᱵᱟᱹᱲᱛᱤᱭᱮᱱ ᱠᱷᱟᱹᱛᱤᱨ ᱚᱱᱟ ᱫᱚ ᱦᱟᱸᱜ ᱠᱚ ᱠᱮᱱᱥᱮᱞ ᱟᱠᱟᱫᱟ, ᱚᱱᱟ ᱫᱚᱠᱚ ᱵᱟᱹᱛᱤᱞ ᱟᱠᱟᱫᱟ᱾ ᱛᱟᱦᱮᱱ ᱯᱨᱚᱢᱟᱱ ᱞᱟᱜᱟᱱ ᱫᱚ ᱚᱱᱮ ᱚᱱᱟ ᱠᱚ ᱡᱟᱦᱟᱸᱧ ᱞᱟᱹᱭ ᱠᱮᱫ᱾ ᱟᱨ ᱤᱱᱟᱹ ᱪᱷᱟᱲᱟ ᱟᱨ ᱢᱤᱫᱴᱮᱱ ᱡᱟᱦᱟᱸ ᱡᱚᱨᱩᱨᱤ ᱠᱟᱜᱚᱡᱽ ᱛᱟᱵᱚᱱ ᱦᱟᱸᱜ, ᱚᱱᱟ ᱫᱚ ᱦᱩᱭᱩᱜ ᱠᱟᱱᱟ ᱰᱮᱴ ᱚᱯᱷ ᱵᱟᱨᱛᱷ ᱯᱨᱚᱢᱟᱱ ᱞᱟᱜᱟᱱ᱾ ᱡᱚᱱᱢᱚ ᱯᱨᱚᱢᱟᱱ ᱯᱚᱛᱨᱚ ᱫᱚ ᱦᱟᱸᱜ ᱦᱩᱭᱩᱜ ᱠᱟᱱᱟ ᱡᱟᱦᱟᱸᱭ ᱥᱠᱩᱞ ᱨᱮ ᱯᱟᱲᱦᱟᱣ ᱟᱠᱟᱱᱟ ᱩᱱᱤ ᱫᱚ ᱥᱠᱩᱞ ᱥᱟᱨᱴᱤᱯᱷᱤᱠᱮᱴ, ᱟᱨ ᱡᱟᱦᱟᱸᱭ ᱵᱟᱠᱚ ᱯᱟᱲᱦᱟᱣ ᱟᱠᱟᱱᱟ ᱩᱱᱠᱩ ᱞᱟᱜᱟᱱ ᱫᱚ ᱢᱤᱫᱴᱟᱝ ᱮᱯᱷᱤᱰᱮᱵᱷᱤᱴ ᱢᱮᱱᱟᱜᱼᱟ᱾ ᱟᱨ ᱡᱟᱦᱟᱸᱭ ᱠᱚᱣᱟᱜ ᱡᱟᱱᱟᱢ ᱢᱟᱹᱦᱤᱛ 26 ᱡᱟᱱᱩᱣᱟᱨᱤ 1989 ᱟᱨ ᱵᱟᱝᱠᱷᱟᱱ ᱤᱱᱟᱹ ᱛᱟᱭᱚᱢ, ᱩᱱᱠᱩ ᱞᱟᱜᱟᱱ ᱫᱚ ᱦᱟᱸᱜ ᱵᱟᱨᱛᱷ ᱥᱟᱨᱴᱤᱯᱷᱤᱠᱮᱴ ᱫᱚ ᱮᱠᱟᱞ ᱜᱮ ᱡᱟᱹᱨᱩᱲ ᱠᱟᱱᱟ, 26ᱥᱮ ᱡᱟᱱᱩᱣᱟᱨᱤ 1989 ᱯᱚᱨᱮ ᱠᱷᱚᱱᱟᱜ᱾ ᱯᱟᱥᱯᱳᱨᱴ ᱞᱟᱹᱜᱤᱫ ᱛᱮᱫᱚ ᱩᱱ ᱫᱚ ᱢᱟᱫᱽᱫᱷᱚᱢᱤᱠ ᱥᱟᱨᱴᱤᱯᱷᱤᱠᱮᱴ ᱥᱮ ᱤᱭᱟᱹ ᱠᱚᱫᱚ, ᱚᱱᱟ ᱠᱚᱫᱚ ᱵᱟᱝ ᱜᱟᱱᱚᱜ ᱠᱟᱱᱟ? ᱚᱱᱟ ᱛᱟᱦᱮᱱ ᱨᱮᱦᱚᱸ ᱵᱟᱨᱛᱷ ᱥᱟᱨᱴᱤᱯᱷᱤᱠᱮᱴ ᱫᱚ ᱮᱠᱟᱞ ᱜᱮ ᱡᱟᱹᱨᱩᱲᱟ, ᱵᱟᱝᱠᱷᱟᱱ ᱫᱚ ᱵᱟᱝ ᱜᱟᱱᱚᱜᱼᱟ᱾ ᱤᱱᱟᱹ ᱢᱮᱱᱞᱤ ᱫᱚ ᱤᱱᱟᱹᱜᱮ᱾ ᱟᱨ ᱵᱟᱫ ᱵᱟᱹᱠᱤ ᱫᱚ ᱡᱟᱦᱟᱸ ᱚᱱᱠᱟ ᱟᱹᱛᱩ ᱚᱲᱟᱜ ᱨᱮᱠᱚ ᱯᱟᱲᱦᱟᱜ ᱠᱟᱱᱟ, ᱠᱟᱣᱩᱱᱥᱤᱞᱟᱨ ᱴᱷᱮᱱ ᱠᱚ ᱚᱞ ᱟᱹᱜᱩ ᱦᱚᱪᱚᱭᱮᱫᱟ, ᱚᱠᱚᱭ ᱫᱚ ᱯᱚᱧᱪᱟᱭᱮᱛ ᱠᱚᱨᱮ᱾ ᱯᱚᱧᱪᱟᱭᱮᱛ ᱠᱚᱨᱮ ᱠᱚ ᱚᱱᱠᱟ᱾ ᱟᱨ ᱥᱮᱬᱟ ᱱᱟᱜᱟᱨ ᱵᱟᱡᱟᱨ ᱨᱮ ᱢᱮᱱᱟᱜ ᱠᱚᱣᱟ, ᱩᱱᱠᱩ ᱫᱚ ᱵᱷᱮᱨᱤᱯᱷᱤᱠᱮᱥᱚᱱ ᱥᱟᱨᱴᱤᱯᱷᱤᱠᱮᱴ ᱠᱚ ᱚᱞ ᱟᱹᱜᱩ ᱦᱚᱪᱚᱭᱮᱫᱟ᱾ ᱟᱵᱚ ᱱᱚᱣᱟ ᱡᱟᱦᱟᱸ ᱱᱚᱨᱢᱟᱞ ᱳᱭᱮ ᱛᱮ ᱡᱟᱦᱟᱸ ᱯᱟᱥᱯᱳᱨᱴ ᱵᱮᱱᱟᱜᱼᱟ, ᱚᱱᱟ ᱫᱚ ᱮᱯᱞᱤᱠᱮᱥᱚᱱ ᱡᱚᱢᱟ ᱠᱟᱛᱮ ᱯᱩᱞᱤᱥ ᱴᱷᱮᱱ ᱵᱷᱮᱡᱟᱜᱼᱟ᱾ ᱯᱩᱞᱤᱥ ᱴᱷᱮᱱ ᱵᱷᱮᱡᱟ ᱠᱟᱛᱮ ᱡᱟᱦᱟᱸ ᱰᱤᱥᱴᱨᱤᱠᱴ ᱯᱩᱞᱤᱥ ᱴᱷᱮᱱ ᱵᱷᱮᱡᱟᱜᱼᱟ, SP office ᱨᱮ, ᱚᱸᱰᱮ ᱠᱷᱚᱱᱟᱜ ᱨᱤᱯᱳᱨᱴ ᱳᱠᱮ ᱠᱟᱛᱮ ᱦᱤᱡᱩᱜᱼᱟ ᱟᱞᱮ ᱚᱯᱷᱤᱥ ᱛᱮ᱾ ᱢᱤᱫᱴᱟᱝ ᱦᱚᱲ ᱯᱟᱥᱯᱳᱨᱴ ᱵᱮᱱᱟᱣ ᱵᱩᱡᱷᱟᱹᱣᱮ ᱠᱟᱱᱟ, ᱩᱱᱤ ᱠᱤ ᱯᱳᱭᱞᱳ ᱮᱯᱞᱤᱠᱮᱥᱚᱱ ᱮᱢ ᱦᱩᱭᱩᱜ ᱛᱟᱭᱟ? ᱯᱳᱭᱞᱳ ᱫᱚ ᱟᱞᱮ ᱚᱯᱷᱤᱥ ᱨᱮ ᱦᱮᱡ ᱠᱟᱛᱮ ᱯᱷᱚᱨᱢ ᱧᱟᱢᱚᱜᱼᱟ, ᱮᱯᱞᱤᱠᱮᱥᱚᱱ ᱯᱷᱚᱨᱢ, ᱚᱱᱟ ᱯᱮᱨᱮᱡ ᱦᱩᱭᱩᱜᱼᱟ, ᱚᱱᱟ ᱯᱷᱳᱴᱳ ᱞᱟᱜᱟᱜᱼᱟ ᱯᱮᱭᱟ, ᱥᱟᱶᱛᱮ ᱰᱚᱠᱩᱢᱮᱱᱴᱥ ᱨᱮᱱᱟᱜ ᱡᱟᱦᱟᱸ ᱡᱮᱨᱚᱠᱥ ᱠᱚᱯᱤ ᱟᱨ ᱚᱨᱤᱡᱤᱱᱟᱞ ᱦᱚᱸ ᱥᱟᱶᱛᱮ ᱟᱹᱜᱩ ᱦᱩᱭᱩᱜᱼᱟ᱾ ᱚᱱᱟ ᱫᱚ ᱠᱟᱣᱩᱱᱴᱟᱨ ᱨᱮ ᱡᱚᱠᱷᱚᱱ ᱡᱚᱢᱟᱭᱟ, ᱚᱨᱤᱡᱤᱱᱟᱞ ᱫᱚ ᱵᱷᱮᱨᱤᱯᱷᱟᱭ ᱠᱟᱛᱮ ᱨᱩᱣᱟᱹᱲ ᱟᱠᱚᱣᱟ ᱠᱚ, ᱟᱨ ᱚᱱᱟ ᱡᱟᱦᱟᱸ ᱡᱮᱨᱚᱠᱥ ᱠᱚᱯᱤ ᱠᱚ ᱥᱟᱶᱛᱮ ᱮᱯᱞᱤᱠᱮᱥᱚᱱ ᱯᱷᱚᱨᱢ ᱟᱨ 1000 ᱴᱟᱠᱟ, ᱚᱱᱟ ᱦᱟᱛᱮ ᱡᱚᱢᱟ ᱦᱩᱭᱩᱜᱼᱟ᱾ ᱡᱚᱢᱟ ᱦᱩᱭᱩᱜᱼᱟ᱾ ᱡᱚᱠᱷᱚᱱ ᱟᱞᱮ ᱴᱷᱮᱱ ᱡᱚᱢᱟᱭᱮᱱᱟ, ᱤᱱᱟᱹ ᱯᱚᱨᱮ ᱫᱚ ᱟᱞᱮ ᱫᱚ ᱚᱱᱟ ᱫᱚ ᱫᱚᱥᱟᱨ ᱦᱤᱞᱳᱜ ᱜᱮ ᱯᱩᱞᱤᱥ ᱴᱷᱮᱱ ᱞᱮ ᱵᱷᱮᱡᱟᱭᱟ᱾ ᱟᱪᱪᱷᱟ᱾ ᱡᱟᱦᱟᱸᱭ ᱡᱟᱦᱟᱸ ᱮᱞᱟᱠᱟ ᱨᱤᱱᱤᱡ ᱠᱟᱱᱟᱭ, ᱚᱸᱰᱮᱱᱤᱡ ᱮᱥᱯᱤ ᱚᱯᱷᱤᱥ ᱴᱷᱮᱱ ᱞᱮ ᱵᱷᱮᱡᱟᱭᱟ, ᱮᱥᱯᱤ ᱰᱤᱟᱭᱵᱤ᱾ ᱚᱸᱰᱮ ᱠᱷᱚᱱᱟᱜ ᱨᱤᱯᱳᱨᱴ ᱦᱤᱡᱩᱜᱼᱟ, ᱳᱠᱮ ᱨᱤᱯᱳᱨᱴ ᱦᱤᱡᱩᱜᱼᱟ, ᱛᱚᱵᱮ ᱠᱟᱛᱮ ᱟᱞᱮ ᱴᱷᱮᱱ ᱠᱷᱚᱱᱟᱜ ᱯᱟᱥᱯᱳᱨᱴ ᱤᱥᱩᱜᱼᱟ᱾ ᱱᱚᱣᱟ ᱳᱭᱮᱥᱴ ᱵᱮᱝᱜᱚᱞ ᱨᱮᱱ ᱟᱹᱰᱤ ᱥᱟᱺᱜᱤᱧ ᱥᱟᱺᱜᱤᱧ ᱴᱚᱴᱷᱟ ᱠᱚᱨᱮ ᱛᱚ ᱦᱚᱲ ᱠᱚ ᱦᱮᱱᱟᱜ ᱠᱚᱣᱟ, ᱩᱱᱠᱩ ᱠᱤ ᱡᱷᱚᱛᱚ ᱜᱮ ᱠᱳᱞᱠᱟᱛᱟ ᱨᱮ ᱦᱮᱡ ᱦᱩᱭᱩᱜ ᱛᱟᱠᱚᱣᱟ ᱥᱮ ᱡᱮᱞᱟ ᱠᱚᱨᱮ ᱚᱱᱠᱟᱱᱟᱜ ᱚᱯᱷᱤᱥ ᱠᱚ ᱵᱟᱹᱱᱩᱜ ᱟᱱᱟᱝ? ᱦᱮᱸ, ᱱᱚᱣᱟ ᱫᱚ ᱠᱤᱪᱷᱩ ᱥᱮᱨᱢᱟ ᱞᱟᱦᱟ ᱦᱟᱹᱞᱤᱡ ᱫᱚ ᱠᱷᱟᱹᱞᱤ ᱱᱚᱰᱮ ᱯᱟᱥᱯᱳᱨᱴ ᱚᱯᱷᱤᱥ ᱠᱳᱞᱠᱟᱛᱟ ᱥᱩᱢᱩᱝ ᱨᱮᱜᱮ ᱥᱩᱵᱤᱫᱷᱟ ᱛᱟᱦᱮᱸ ᱠᱟᱱᱟ᱾ ᱛᱚᱵᱮ ᱱᱤᱛᱚᱜ ᱡᱟᱦᱟᱸ ᱞᱮᱠᱟ ᱦᱚᱲ ᱵᱟᱹᱲᱛᱤ ᱠᱚ ᱵᱮᱱᱟᱣ ᱮᱫᱟ, ᱟᱵᱚ ᱦᱚᱲ ᱠᱚᱣᱟᱜ ᱥᱩᱵᱤᱫᱷᱟ ᱠᱚ ᱧᱮᱞ ᱠᱟᱛᱮ ᱜᱮ ᱱᱤᱛᱚᱜ ᱡᱷᱚᱛᱚ ᱡᱮᱞᱟ ᱨᱮᱱᱟᱜ ᱦᱮᱰ ᱚᱯᱷᱤᱥ, ᱡᱟᱦᱟᱸ ᱠᱤ ᱰᱤᱥᱴᱨᱤᱠᱴ ᱠᱟᱞᱮᱠᱴᱚᱨ ᱚᱯᱷᱤᱥ, ᱰᱤᱮᱢ ᱚᱯᱷᱤᱥ, ᱚᱸᱰᱮ ᱜᱮ ᱱᱤᱛᱚᱜ ᱫᱚ ᱵᱨᱟᱧᱪ ᱞᱮᱠᱟ ᱠᱷᱩᱞᱟᱹᱣ ᱠᱟᱱᱟ, ᱯᱟᱥᱯᱳᱨᱴ ᱥᱮᱠᱥᱚᱱ᱾ ᱚᱸᱰᱮ ᱯᱷᱚᱨᱢ ᱦᱚᱸ ᱧᱟᱢᱚᱜᱼᱟ, ᱚᱸᱰᱮ ᱜᱮ ᱯᱷᱤᱞᱟᱯ ᱠᱟᱛᱮ ᱚᱸᱰᱮ ᱜᱮ ᱡᱚᱢᱟ ᱦᱩᱭᱩᱜᱼᱟ᱾ ᱟᱨ ᱚᱸᱰᱮ ᱫᱚ ᱠᱟᱹᱣᱰᱤ ᱫᱚ ᱵᱟᱠᱚ ᱦᱟᱛᱟᱣᱟ, ᱚᱸᱰᱮ ᱫᱚ ᱰᱨᱟᱯᱴ ᱠᱚ ᱦᱟᱛᱟᱣᱟ᱾ ᱵᱮᱝᱠ ᱰᱨᱟᱯᱴ ᱵᱮᱱᱟᱣ ᱠᱟᱛᱮ ᱚᱸᱰᱮ ᱜᱮ ᱡᱚᱢᱟ ᱦᱩᱭᱩᱜᱼᱟ᱾ ᱚᱱᱟ ᱡᱚᱢᱟ ᱵᱟᱲᱟ ᱠᱟᱛᱮ ᱚᱱᱟ ᱠᱚ ᱡᱚᱛᱚ ᱱᱚᱰᱮ ᱜᱮ ᱦᱤᱡᱩᱜᱼᱟ᱾ ᱱᱚᱰᱮ ᱜᱮ ᱦᱤᱡᱩᱜᱼᱟ᱾ ᱦᱮᱸ᱾ ᱤᱱᱟᱹ ᱠᱟᱛᱮ ᱟᱫᱚ ᱩᱱᱤ ᱯᱟᱥᱯᱳᱨᱴ ᱢᱤᱫᱴᱟᱝ ᱠᱚᱫᱚ ᱯᱮ ᱤᱥᱩ ᱟᱠᱚᱣᱟ? ᱤᱥᱩ ᱟᱠᱚᱣᱟᱞᱮ, ᱦᱮᱸ᱾ ᱤᱥᱩ ᱟᱠᱚᱣᱟ᱾ ᱡᱩᱫᱤ ᱨᱤᱯᱳᱨᱴ ᱴᱷᱤᱠ ᱛᱟᱦᱮᱱ ᱠᱷᱟᱱ᱾ ᱦᱮᱸ, ᱦᱮᱸ᱾ ᱟᱭᱢᱟ ᱠᱷᱮᱛᱨᱚ ᱨᱮ ᱱᱚᱝᱠᱟ ᱦᱚᱸ ᱧᱮᱞ ᱟᱠᱟᱱᱟ, ᱨᱤᱯᱳᱨᱴ ᱴᱷᱤᱠ ᱵᱟᱝ ᱛᱟᱦᱮᱱᱟ᱾ ᱩᱱᱠᱩ ᱯᱩᱞᱤᱥ ᱠᱚ ᱚᱞ ᱠᱮᱫᱟ ᱦᱚᱭᱛᱳ ᱡᱮ ᱱᱩᱭ ᱫᱚ ᱱᱚᱰᱮ ᱨᱤᱱᱤᱡ ᱵᱟᱝ ᱠᱟᱱᱟᱭ, ᱥᱮ ᱱᱚᱰᱮ ᱫᱚ ᱵᱟᱭ ᱛᱟᱦᱮᱱᱟ, ᱚᱱᱠᱟ ᱦᱚᱸ ᱦᱩᱭᱩᱜ ᱜᱮᱭᱟ᱾ ᱮᱱᱠᱷᱟᱱ ᱚᱱᱟ ᱠᱷᱮᱛᱨᱚ ᱫᱚ ᱩᱱᱤ ᱫᱚ ᱚᱱᱟ ᱯᱟᱥᱯᱳᱨᱴ ᱫᱚ ᱵᱟᱭ ᱧᱟᱢᱟ᱾ ᱵᱷᱤᱥᱟ ᱢᱮᱱᱛᱮ ᱢᱤᱫᱴᱟᱝ ᱠᱟᱛᱷᱟ ᱢᱮᱱᱟᱜᱼᱟ, ᱱᱚᱣᱟ ᱫᱚ ᱟᱨᱦᱚᱸ ᱪᱮᱫ? ᱦᱮᱸ, ᱵᱷᱤᱥᱟ ᱫᱚ ᱚᱱᱟ ᱫᱚ ᱵᱷᱮᱜᱟᱨ ᱡᱤᱱᱤᱥ ᱠᱟᱱᱟ᱾ ᱯᱟᱥᱯᱳᱨᱴ ᱫᱚ ᱵᱚᱱ ᱞᱟᱹᱭ ᱜᱟᱱᱚᱜᱼᱟ ᱵᱤᱫᱮᱥ ᱪᱟᱞᱟᱜ ᱞᱟᱹᱜᱤᱫ ᱯᱟᱥ, ᱟᱨ ᱵᱷᱤᱥᱟ ᱫᱚ ᱚᱸᱰᱮ ᱛᱟᱦᱮᱱ ᱞᱟᱹᱜᱤᱫ ᱯᱟᱥ᱾ ᱟᱢ ᱡᱟᱦᱟᱸ ᱱᱚᱣᱟ ᱯᱟᱥᱯᱳᱨᱴ ᱚᱯᱷᱤᱥ ᱨᱮᱢ ᱠᱟᱹᱢᱤᱭᱟ, ᱛᱚ ᱱᱚᱣᱟ ᱫᱚ ᱚᱠᱟ ᱰᱤᱯᱟᱨᱴᱢᱮᱱᱴ ᱟᱱᱰᱟᱨ ᱨᱮ, ᱚᱠᱟ ᱢᱤᱱᱤᱥᱴᱨᱤ ᱟᱱᱰᱟᱨ ᱨᱮ ᱢᱮᱱᱟᱜᱼᱟ? Central Government External Affairs. ᱟᱢᱟᱜ ᱦᱩᱫᱟᱹ ᱫᱚ ᱪᱮᱫ ᱠᱟᱱᱟ? ᱦᱮᱸ, ᱤᱧ ᱫᱚ ᱱᱤᱛᱚᱜ ᱫᱚ ᱦᱟᱸᱜ ᱵᱚᱨᱛᱚᱢᱟᱱ ᱤᱭᱩᱰᱤᱥᱤ᱾ ᱠᱟᱹᱢᱤ ᱫᱚ ᱪᱮᱫ ᱠᱚ ᱛᱟᱢ ᱛᱟᱦᱚᱞᱮ? ᱠᱟᱹᱢᱤ ᱫᱚ ᱱᱤᱛᱚᱜ ᱫᱚ ᱦᱟᱸᱜ ᱰᱤᱥᱯᱮᱪ ᱥᱮᱠᱥᱚᱱ ᱨᱮ ᱢᱤᱱᱟᱹᱧᱟ᱾ ᱥᱮᱠᱥᱚᱱ ᱤᱱᱪᱟᱨᱡᱽ ᱞᱮᱠᱟᱛᱮ ᱱᱤᱛᱚᱜ ᱤᱧ ᱠᱟᱹᱢᱤ ᱤᱫᱤᱭᱮᱫᱼᱟ᱾ ᱯᱮ ᱯᱩᱱ ᱥᱮᱨᱢᱟ ᱦᱩᱭᱩᱜ ᱠᱟᱱᱟ ᱚᱸᱰᱮ ᱜᱮ᱾ ᱟᱞᱮ ᱫᱚ ᱠᱷᱟᱹᱞᱤ ᱚᱱᱟ ᱫᱚ ᱰᱤᱥᱯᱮᱪ, ᱠᱷᱟᱹᱞᱤ ᱰᱤᱥᱯᱮᱪ, ᱦᱮᱸ᱾ ᱰᱤᱥᱯᱮᱪ ᱫᱚ ᱪᱮᱫ ᱠᱚᱯᱮ? ᱟᱞᱮ ᱯᱟᱥᱯᱳᱨᱴ, ᱢᱮᱱᱞᱤ ᱫᱚ ᱯᱟᱥᱯᱳᱨᱴ ᱜᱮ᱾ ᱯᱨᱚᱛᱤᱫᱤᱱ ᱠᱚᱢ ᱥᱮ ᱠᱚᱢ ᱚᱱᱟ 1200, 1500 ᱚᱱᱠᱟ ᱠᱟᱛᱮ ᱯᱟᱥᱯᱳᱨᱴ ᱰᱤᱥᱯᱮᱪ ᱦᱩᱭᱩᱜ ᱠᱟᱱᱟ᱾ ᱚᱱᱟ ᱥᱟᱶᱛᱮ ᱪᱤᱴᱷᱤ ᱠᱚ ᱛᱟᱦᱮᱱ ᱠᱟᱱᱟ, ᱡᱟᱦᱟᱸ ᱠᱤ ᱮᱯᱞᱤᱠᱮᱱᱴ ᱴᱷᱮᱱ ᱥᱮᱱᱚᱜᱼᱟ, ᱚᱵᱡᱮᱠᱥᱚᱱ ᱪᱤᱴᱷᱤ ᱠᱚ, ᱛᱟᱪᱷᱟᱲᱟ ᱢᱤᱱᱤᱥᱴᱨᱤ ᱨᱮᱱᱟᱜ ᱡᱟᱦᱟᱸ ᱛᱤᱱᱟᱹᱜ ᱚᱱᱠᱟᱱ ᱪᱤᱴᱷᱤ ᱠᱚ ᱫᱤᱞᱞᱤ ᱡᱟᱦᱟᱸ ᱵᱷᱮᱡᱟᱜᱼᱟ, ᱚᱱᱟ ᱠᱚ ᱥᱟᱶ ᱡᱚᱛᱚ ᱜᱮ ᱵᱷᱮᱡᱟ ᱦᱩᱭᱩᱜ ᱠᱟᱱᱟ᱾ ᱛᱤ ᱛᱤ ᱫᱚ ᱚᱱᱠᱟ ᱫᱚ ᱵᱟᱯᱮ ᱮᱢᱟ ᱠᱚᱣᱟ? ᱵᱟᱝ, ᱯᱟᱥᱯᱳᱨᱴ ᱫᱚ ᱛᱤ ᱨᱮᱫᱚ ᱮᱢ ᱨᱮᱭᱟᱜ ᱫᱚ ᱠᱤᱪᱷᱩ ᱠᱚᱱᱰᱤᱥᱚᱱ ᱢᱮᱱᱟᱜᱼᱟ, ᱡᱟᱦᱟᱸ ᱠᱤ ᱟᱨᱯᱤᱳ ᱡᱟᱦᱟᱸ ᱦᱮᱰ ᱚᱯᱷ the department, ᱩᱱᱤᱜᱮ ᱚᱱᱟ ᱫᱚᱭ ᱮᱢ ᱫᱟᱲᱮᱭᱟᱠᱚᱣᱟ᱾ ᱚᱱᱟᱨᱮ ᱜᱨᱟᱣᱩᱱᱰ ᱢᱮᱱᱟᱜᱼᱟ, ᱠᱤᱪᱷᱩ ᱢᱮᱰᱤᱠᱮᱞ ᱜᱨᱟᱣᱩᱱᱰ, ᱡᱟᱦᱟᱸᱭ ᱟᱨᱡᱮᱱᱴ ᱫᱚᱨᱠᱟᱨ ᱨᱮ ᱡᱟᱦᱟᱸ ᱨᱮ ᱴᱨᱤᱴᱢᱮᱱᱴ ᱞᱟᱜᱟᱱ ᱠᱚ ᱤᱫᱤᱭᱮ ᱠᱟᱱᱟ, ᱠᱤᱝᱵᱟ ᱵᱟᱝᱠᱷᱟᱱ ᱡᱟᱦᱟᱱᱟᱜ ᱚᱥᱩᱵᱤᱫᱷᱟ ᱢᱮᱱᱟᱜ ᱠᱚᱣᱟ, ᱟᱠᱚᱨᱮᱱ ᱡᱟᱦᱟᱸᱭ ᱨᱤᱞᱮᱴᱤᱵᱷ ᱠᱚ ᱵᱟᱦᱨᱮ ᱨᱮ ᱢᱮᱱᱟᱜ ᱠᱚᱣᱟ, ᱡᱟᱦᱟᱱᱟᱜ ᱚᱥᱩᱵᱤᱫᱷᱟ ᱦᱮᱱᱟᱜ ᱠᱚᱣᱟ, ᱚᱱᱠᱟᱱ ᱠᱷᱮᱛᱨᱚ ᱨᱮ ᱚᱱᱟ ᱟᱨᱡᱮᱱᱴ ᱰᱚᱠᱩᱢᱮᱱᱴ ᱠᱚ ᱫᱮᱠᱷᱟᱣ ᱦᱩᱭᱩᱜ ᱛᱟᱠᱚᱣᱟ, ᱛᱚᱵᱮ ᱠᱟᱛᱮ ᱜᱮ ᱚᱱᱟ ᱦᱟᱛᱮ ᱦᱟᱛᱮ ᱫᱚᱠᱚ ᱮᱢ ᱫᱟᱲᱮᱭᱟᱠᱚᱣᱟ᱾ 8 ᱥᱮᱨᱢᱟ ᱞᱮᱠᱟᱢ ᱠᱟᱹᱢᱤ ᱠᱟᱱᱟ ᱛᱚ᱾ ᱰᱤᱥᱯᱮᱪ ᱥᱮᱠᱥᱚᱱ ᱪᱷᱟᱲᱟ ᱦᱚᱸᱛᱚ ᱮᱴᱟᱜ ᱥᱮᱠᱥᱚᱱ ᱨᱮᱢ ᱠᱟᱹᱢᱤ ᱠᱟᱫᱟ? ᱟᱹᱰᱤ ᱟᱹᱰᱤ ᱥᱮᱠᱥᱚᱱ, ᱡᱚᱛᱚ ᱥᱮᱠᱥᱚᱱ, ᱯᱨᱟᱭ ᱡᱚᱛᱚᱧ ᱠᱟᱹᱢᱤ ᱯᱩᱨᱟᱹᱣ ᱠᱟᱫᱟ᱾ ᱚᱱᱟ ᱠᱚ ᱠᱟᱹᱢᱤ ᱫᱚ ᱚᱠᱟ ᱞᱮᱠᱟ? ᱤᱧ ᱡᱮᱢᱚᱱ ᱨᱤᱥᱤᱵᱷᱤᱝ ᱠᱟᱣᱩᱱᱴᱟᱨ ᱨᱮᱦᱚᱸᱧ ᱛᱟᱦᱮᱸ ᱠᱟᱱᱟ᱾ ᱨᱤᱥᱤᱵᱷᱤᱝ ᱠᱟᱣᱩᱱᱴᱟᱨ ᱨᱮ ᱥᱮᱛᱟᱜ 10 ᱵᱟᱡᱟ ᱠᱷᱚᱱᱟᱜ ᱜᱮ ᱵᱷᱤᱲ ᱞᱟᱜᱟᱜᱼᱟ᱾ Scanning section, passport printing section, ᱢᱚᱴᱟᱢᱩᱴᱤ ᱡᱚᱛᱚ ᱞᱮᱠᱟ ᱜᱤᱧ, DA section, ᱯᱨᱟᱭ ᱜᱤᱧ ᱠᱟᱹᱢᱤ ᱟᱠᱟᱫᱼᱟ ᱡᱚᱛᱚ ᱥᱮᱠᱥᱚᱱ ᱨᱮᱜᱮ᱾ ᱟᱵᱚ ᱦᱚᱲ ᱦᱚᱯᱚᱱ ᱠᱚ ᱵᱟᱦᱨᱮ ᱫᱤᱥᱚᱢ ᱠᱚ ᱪᱟᱞᱟᱜ ᱠᱟᱱᱟ, ᱚᱱᱠᱟᱱ ᱮᱯᱞᱤᱠᱮᱥᱚᱱ ᱥᱮ ᱯᱟᱥᱯᱳᱨᱴ ᱠᱚ ᱟᱢᱟᱜ ᱱᱚᱡᱚᱨ ᱨᱮ ᱚᱠᱟ ᱞᱮᱠᱟ ᱯᱟᱲᱟᱣ ᱠᱟᱱᱟ ᱱᱚᱣᱟ ᱳᱭᱮᱥᱴ ᱵᱮᱝᱜᱚᱞ ᱨᱮᱱᱟᱜ ᱥᱟᱨᱠᱮᱞ ᱨᱮ? ᱦᱮᱸ, ᱱᱚᱣᱟ ᱫᱤᱠ ᱫᱤᱭᱮ ᱛᱮᱫᱚ ᱠᱟᱹᱴᱤᱡ ᱵᱚᱱ ᱞᱤᱪᱟᱹᱲ ᱫᱷᱟᱨᱟ ᱜᱮᱭᱟ᱾ ᱪᱤᱠᱟᱹᱛᱮ ᱟᱹᱞᱤᱧ ᱡᱚᱠᱷᱚᱱ 8 ᱵᱚᱪᱷᱚᱨ ᱜᱟᱱ ᱞᱤᱧ ᱠᱟᱹᱢᱤ ᱠᱟᱱᱟ, ᱟᱵᱚ ᱥᱟᱱᱛᱟᱲ ᱠᱚᱣᱟᱜ ᱯᱟᱥᱯᱳᱨᱴ ᱫᱚ ᱟᱹᱰᱤ ᱠᱚᱢ ᱜᱮᱞᱤᱧ ᱧᱮᱞᱮᱜᱼᱟ᱾ ᱟᱵᱚ ᱫᱚ ᱥᱟᱭᱠᱟᱲᱟ ᱦᱤᱥᱟᱹᱵ ᱨᱮᱦᱚᱸ ᱵᱟᱵᱚᱱ ᱦᱤᱡᱩᱜᱼᱟ᱾ ᱥᱮ ᱠᱷᱟᱱ ᱚᱠᱚᱭ ᱫᱚ ᱯᱟᱲᱦᱟᱜ ᱞᱟᱹᱜᱤᱫ ᱮ ᱪᱟᱞᱟᱜ ᱠᱟᱱᱟ, ᱥᱮ ᱚᱠᱚᱭ ᱡᱟᱦᱟᱱᱟᱜ ᱜᱚᱵᱮᱥᱚᱱᱟ ᱠᱚ ᱞᱟᱹᱜᱤᱫ ᱫᱟᱬᱟᱱ᱾ ᱦᱮᱸ, ᱚᱱᱟ ᱠᱚ ᱛᱟᱦᱮᱱ ᱜᱮᱭᱟ, ᱚᱱᱠᱟ ᱠᱤᱪᱷᱩ ᱰᱚᱠᱩᱢᱮᱱᱴᱥ ᱠᱚ ᱥᱟᱵᱢᱤᱴ ᱜᱮᱭᱟ᱾ ᱡᱟᱦᱟᱸᱭ ᱠᱤ ᱢᱮᱱᱞᱤ ᱧᱮᱞ ᱦᱩᱭ ᱠᱟᱱᱟ, ᱟᱵᱚᱨᱮᱱ ᱯᱟᱹᱴᱷᱩᱣᱟᱹ ᱠᱚ ᱡᱟᱦᱟᱸᱭ ᱤᱧᱡᱤᱱᱤᱭᱟᱨ ᱠᱚ, ᱰᱟᱠᱛᱟᱨ ᱠᱚ, IT sector ᱠᱚ ᱡᱟᱦᱟᱸᱭ ᱠᱚ ᱯᱟᱲᱦᱟᱜ ᱠᱟᱱᱟ, ᱚᱱᱮ ᱩᱱᱠᱩ ᱠᱚ ᱵᱤᱥᱮᱥ ᱠᱟᱭᱛᱮ ᱯᱟᱥᱯᱳᱨᱴ ᱫᱚᱠᱚ ᱵᱮᱱᱟᱣ ᱮᱫᱟ᱾ ᱟᱪᱪᱷᱟ, ᱟᱪᱪᱷᱟ᱾ ᱟᱨ ᱟᱵᱚ ᱥᱚᱨᱠᱟᱨᱤ ᱡᱟᱦᱟᱸᱭ ᱠᱚ ᱠᱟᱹᱢᱤ ᱠᱟᱱᱟ, ᱥᱮᱬᱟ ᱥᱮᱬᱟ ᱦᱩᱫᱟᱹ ᱨᱮ ᱢᱮᱱᱟᱜ ᱠᱚᱣᱟ, ᱡᱟᱦᱟᱸᱭ ᱜᱚᱵᱮᱥᱚᱱᱟ ᱡᱟᱦᱟᱸᱭ ᱠᱚ, ᱚᱱᱟ ᱞᱟᱜᱟᱱ ᱛᱮᱦᱚᱸ ᱠᱤᱝᱵᱟ ᱥᱚᱨᱠᱟᱨᱤ ᱠᱟᱹᱢᱤ ᱦᱤᱥᱟᱹᱵ ᱛᱮ ᱡᱟᱦᱟᱸ ᱵᱟᱦᱨᱮ ᱠᱚ ᱪᱟᱞᱟᱜ ᱠᱟᱱᱟ, ᱚᱱᱮ ᱚᱱᱠᱟᱱ ᱠᱷᱮᱛᱨᱚ ᱨᱮᱜᱮ ᱟᱵᱚ ᱥᱟᱱᱛᱟᱲ ᱠᱚᱣᱟᱜ ᱫᱚ ᱵᱮᱥᱤ ᱧᱮᱞ ᱟᱠᱟᱱᱟ᱾ ᱮᱱᱨᱮᱦᱚᱸ ᱟᱵᱚᱨᱮᱱ ᱠᱚ ᱪᱟᱞᱟᱜ ᱠᱟᱱ ᱛᱟᱵᱚᱱᱟ ᱵᱤᱫᱮᱥ, ᱱᱚᱣᱟ ᱦᱚᱸ ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ ᱪᱮᱫ ᱞᱮᱠᱟᱢ ᱟᱴᱠᱟᱨ ᱮᱫᱟ ᱱᱚᱣᱟ ᱠᱟᱹᱢᱤ ᱨᱮ? ᱦᱮᱸ, ᱱᱟᱯᱟᱭ ᱜᱮ, ᱟᱹᱰᱤ ᱱᱟᱯᱟᱭ᱾ ᱯᱳᱭᱞᱳ ᱯᱳᱭᱞᱳ ᱫᱚ ᱡᱚᱠᱷᱚᱱᱤᱧ ᱦᱮᱡ ᱮᱱᱟ, ᱩᱱ ᱫᱚ ᱱᱟᱣᱟ ᱱᱟᱣᱟ ᱦᱚᱲ ᱛᱚ ᱱᱟ, ᱠᱟᱹᱢᱤ ᱨᱮᱦᱚᱸ ᱮᱴᱠᱮᱴᱚᱬᱮ, ᱢᱟᱱᱮ ᱠᱤᱪᱷᱩ ᱞᱮᱝᱜᱩᱭᱮᱡᱽ ᱯᱨᱚᱵᱞᱮᱢ ᱦᱚᱸ᱾ ᱦᱮᱸ, ᱟᱵᱚ ᱢᱟ ᱚᱱᱛᱮ, ᱟᱞᱮ ᱫᱚ ᱦᱟᱸᱜ ᱡᱷᱟᱲᱠᱷᱚᱸᱰ ᱯᱚᱱᱚᱛ ᱫᱚ, ᱢᱮᱱᱠᱷᱟᱱ ᱵᱟᱝᱞᱟ ᱫᱚ ᱱᱟᱜ ᱠᱷᱩᱵ ᱮᱠᱴᱟ ᱫᱚ ᱵᱟᱝ ᱵᱟᱰᱟᱭ ᱦᱩᱭᱩᱜ ᱛᱟᱦᱮᱸᱫ᱾ ᱟᱨ ᱱᱚᱛᱮ ᱢᱟ ᱦᱟᱸᱜ ᱵᱟᱝᱞᱟ ᱛᱮᱜᱮ ᱵᱮᱥᱤ ᱠᱚ ᱨᱚᱲ ᱠᱟᱱᱟ᱾ ᱠᱷᱟᱱ ᱟᱫᱚ ᱤᱱᱠᱟᱹ ᱤᱱᱠᱟᱹᱛᱮ ᱞᱟᱦᱟ ᱫᱚ ᱱᱟᱥᱮ ᱱᱟᱥᱮ ᱮᱴᱠᱮᱴᱚᱬᱮ ᱵᱩᱡᱷᱟᱹᱣ ᱮᱱᱟ, ᱟᱫᱚ ᱛᱟᱭᱚᱢ ᱫᱚ ᱟᱹᱰᱤ ᱱᱟᱯᱟᱭ, ᱱᱤᱛᱚᱜ ᱦᱚᱸ ᱟᱹᱰᱤ ᱱᱟᱯᱟᱭ ᱜᱮ ᱠᱟᱹᱢᱤ ᱦᱩᱭᱩᱜ ᱠᱟᱱᱟ᱾ ᱚᱱᱟ ᱚᱯᱷᱤᱥ ᱨᱮ ᱟᱨᱦᱚᱸ ᱟᱹᱫᱤᱵᱟᱹᱥᱤ ᱠᱚ ᱢᱮᱱᱟᱜ ᱠᱚᱣᱟ ᱥᱮ ᱵᱟᱝ? ᱦᱮᱸ, ᱟᱹᱫᱤᱵᱟᱹᱥᱤ ᱫᱚ ᱟᱨ ᱢᱤᱫᱴᱟᱝ ᱢᱮᱱᱟᱭᱟ, ᱟᱵᱚ ᱥᱟᱱᱛᱟᱲ ᱜᱮ᱾ ᱦᱮᱸ, ᱟᱵᱚ ᱦᱚᱲ ᱜᱮ ᱢᱮᱱᱟᱭᱟ᱾ ᱟᱵᱚ ᱦᱚᱲ ᱜᱮ ᱢᱤᱫᱴᱟᱝ ᱢᱮᱱᱟᱭᱟ᱾ ᱩᱱᱤ ᱫᱚ ᱚᱠᱟ ᱨᱤᱱᱤᱡ ᱠᱟᱱᱟᱭ? ᱩᱱᱤ ᱫᱚ ᱢᱮᱫᱽᱱᱤᱯᱩᱨ᱾ ᱪᱮᱫ ᱞᱮᱠᱟ ᱠᱟᱛᱮ ᱱᱚᱣᱟ ᱪᱟᱹᱠᱨᱤ ᱨᱮᱢ ᱦᱮᱡ ᱮᱱᱟ? ᱦᱮᱸ, ᱱᱚᱣᱟ ᱪᱟᱹᱠᱨᱤ ᱫᱚ ᱥᱴᱟᱯ ᱥᱤᱞᱮᱠᱥᱚᱱ ᱠᱚᱢᱤᱥᱚᱱ ᱡᱟᱦᱟᱸ ᱯᱚᱨᱤᱠᱠᱷᱟᱭ ᱦᱟᱛᱟᱣᱟ ᱵᱚᱪᱷᱚᱨ ᱠᱤ ᱵᱚᱪᱷᱚᱨ, ᱚᱱᱟ ᱛᱷᱨᱩ ᱠᱷᱚᱱᱟᱜ ᱜᱮ᱾ ᱠᱞᱟᱨᱤᱠᱮᱞ ᱥᱮ ᱚᱠᱟ ᱞᱮᱠᱟᱱᱟᱜ? ᱦᱮᱸ, ᱱᱚᱣᱟ ᱫᱚ ᱠᱞᱟᱨᱤᱠᱮᱞ ᱦᱩᱫᱟᱹ ᱠᱟᱱᱟ ᱱᱚᱣᱟ ᱫᱚ᱾ ᱟᱪᱪᱷᱟ, ᱟᱞᱟᱫᱟ ᱞᱮᱠᱟᱛᱮ ᱯᱟᱥᱯᱳᱨᱴ ᱚᱯᱷᱤᱥ ᱨᱮᱱᱟᱜ ᱮᱰᱵᱷᱟᱨᱴᱟᱭᱤᱡᱽ ᱞᱮᱠᱟᱛᱮ ᱫᱚ ᱵᱟᱝ? ᱵᱟᱝ, ᱚᱱᱠᱟ ᱫᱚ ᱵᱟᱝ᱾ ᱥᱴᱟᱯ ᱥᱤᱞᱮᱠᱥᱚᱱ ᱠᱚᱢᱤᱥᱚᱱ ᱜᱮ ᱡᱟᱦᱟᱸ ᱯᱚᱨᱤᱠᱠᱷᱟᱭ ᱠᱚᱱᱰᱟᱠᱴ ᱮᱫᱟ, ᱩᱱᱤ ᱜᱮ ᱱᱟᱦᱟᱜ ᱟᱫᱚ ᱡᱚᱛᱚ ᱦᱟᱸᱜ ᱚᱱᱠᱟ ᱯᱚᱨᱤᱠᱠᱷᱟ ᱡᱟᱦᱟᱸ ᱯᱨᱤᱞᱤᱢᱤᱱᱟᱨᱤ ᱦᱩᱭᱩᱜᱼᱟ, ᱢᱮᱱ ᱦᱩᱭᱩᱜᱼᱟ, ᱤᱱᱟᱹ ᱯᱚᱨᱮ ᱴᱟᱭᱤᱯ ᱴᱮᱥᱴ ᱦᱩᱭᱩᱜᱼᱟ, ᱚᱱᱠᱟ ᱠᱟᱛᱮ ᱩᱱᱠᱩ ᱡᱟᱦᱟᱸ ᱛᱤᱱᱟᱹᱜ ᱜᱮ ᱯᱷᱟᱭᱱᱮᱞ ᱠᱳᱣᱟᱞᱤᱯᱷᱟᱭ ᱟᱠᱚ, ᱩᱱᱠᱩ ᱢᱤᱫᱴᱟᱝ ᱯᱮᱱᱮᱞ ᱨᱮᱠᱚ ᱛᱟᱦᱮᱱᱟ᱾ ᱟᱫᱚ ᱮᱱᱠᱷᱟᱱ ᱥᱮᱱᱴᱨᱟᱞ ᱜᱚᱵᱷᱚᱨᱱᱢᱮᱱᱴ ᱵᱤᱵᱷᱤᱱᱱᱚ ᱰᱤᱯᱟᱨᱴᱢᱮᱱᱴ, ᱵᱤᱵᱷᱤᱱᱱᱚ ᱢᱤᱱᱤᱥᱴᱨᱤ ᱟᱡᱟᱜ ᱵᱷᱮᱠᱮᱱᱴ ᱡᱚᱠᱷᱚᱱᱮ ᱠᱷᱚᱡᱚᱜᱼᱟ ᱥᱴᱟᱯ ᱥᱤᱞᱮᱠᱥᱚᱱ ᱠᱚᱢᱤᱥᱚᱱ ᱴᱷᱮᱱ, ᱟᱫᱚ ᱩᱱ ᱡᱚᱠᱷᱚᱱ ᱚᱱᱠᱟ ᱨᱮᱝᱠ ᱚᱱᱩᱥᱟᱨ ᱛᱮ ᱵᱤᱵᱷᱤᱱᱱᱚ ᱚᱯᱷᱤᱥ ᱨᱮ ᱠᱳᱞ ᱠᱚᱣᱟᱭ᱾ ᱡᱟᱦᱟᱸᱭ ᱡᱩᱫᱤ ᱱᱚᱣᱟ ᱪᱟᱹᱠᱨᱤ ᱨᱮ ᱦᱤᱡᱩᱜ ᱨᱮᱭᱟᱜ ᱨᱟᱹᱥᱠᱟᱹ ᱠᱚ ᱥᱚᱫᱚᱨᱟ, ᱩᱱᱠᱩ ᱞᱟᱹᱜᱤᱫ ᱟᱢᱟᱜ ᱥᱟᱸᱫᱮᱥ? ᱦᱮᱸ, ᱟᱵᱚᱨᱮᱱ ᱯᱟᱹᱴᱷᱩᱣᱟᱹ ᱠᱚᱴᱷᱮᱱ ᱥᱟᱸᱫᱮᱥ ᱫᱚ ᱱᱤᱭᱟᱹ ᱜᱮ ᱡᱮ ᱪᱷᱩᱴᱟᱹᱣ ᱛᱟᱦᱮᱸ ᱞᱮᱱᱠᱷᱟᱱ ᱪᱟᱹᱠᱨᱤ ᱠᱚᱫᱚ ᱞᱚᱜᱚᱱ ᱛᱮᱜᱮ ᱧᱟᱢᱚᱜᱼᱟ᱾ ᱢᱮᱱᱠᱷᱟᱱ ᱟᱹᱲᱤᱥᱚᱜ ᱨᱮᱱᱟᱜ ᱥᱮ ᱠᱟᱹᱦᱤᱥᱚᱜ ᱨᱮᱱᱟᱜ ᱫᱚ ᱠᱟᱛᱷᱟ ᱫᱚ ᱵᱟᱝ ᱠᱟᱱᱟ᱾ ᱟᱹᱰᱤ ᱦᱚᱲ ᱠᱚ ᱢᱚᱱᱮᱭᱟ ᱡᱮ ᱱᱮᱛᱟᱨ ᱫᱚ ᱪᱟᱹᱠᱨᱤ ᱵᱟᱹᱠᱨᱤ ᱵᱟᱝ ᱧᱟᱢᱚᱜᱼᱟ᱾ ᱤᱧᱟᱹᱜ ᱢᱮᱱ ᱫᱚ ᱡᱟᱦᱟᱸᱭ ᱥᱟᱹᱨᱤ ᱢᱚᱱᱮᱛᱮ ᱟᱨ ᱨᱤᱠᱤᱲ ᱠᱟᱛᱮ ᱡᱩᱫᱤ ᱪᱷᱩᱴᱟᱹᱜ ᱟᱭ, ᱮᱱᱠᱷᱟᱱ ᱪᱟᱹᱠᱨᱤ ᱫᱚ ᱧᱟᱢᱚᱜ ᱜᱮᱭᱟ᱾ ᱟᱨ ᱥᱴᱟᱯ ᱥᱤᱞᱮᱠᱥᱚᱱ ᱠᱚᱢᱤᱥᱚᱱ ᱫᱚ ᱦᱟᱸᱜ ᱯᱨᱚᱛᱤ ᱵᱚᱪᱷᱚᱨ ᱜᱮ ᱠᱞᱟᱨᱤᱠᱮᱞ ᱦᱚᱸ ᱩᱰᱩᱠᱮᱫ ᱜᱮᱭᱟ, ᱟᱨ ᱚᱯᱷᱤᱥᱟᱨ ᱨᱮᱝᱠ ᱨᱮ ᱦᱚᱸ ᱡᱚᱛᱚ ᱜᱮ ᱯᱚᱨᱤᱠᱠᱷᱟ ᱦᱩᱭᱩᱜ ᱠᱟᱱᱟ, ᱯᱨᱤᱯᱟᱨᱮᱥᱚᱱ ᱮ ᱦᱟᱛᱟᱣᱟ᱾ ᱯᱟᱞᱮ ᱠᱷᱟᱱ ᱟᱵᱚ ᱦᱚᱲ ᱜᱤᱫᱽᱨᱟᱹ ᱦᱚᱸ ᱟᱹᱰᱤ ᱞᱚᱜᱚᱱ ᱠᱚ ᱪᱟᱹᱠᱨᱤ ᱫᱟᱲᱮᱭᱟᱜ ᱜᱮᱭᱟ᱾ ᱯᱟᱥᱯᱳᱨᱴ ᱚᱯᱷᱤᱥ ᱞᱟᱹᱜᱤᱫ ᱛᱮᱫᱚ ᱟᱞᱟᱫᱟ ᱵᱷᱮᱜᱟᱨ ᱛᱮᱫᱚ ᱵᱟᱝ, ᱦᱮᱸ, ᱦᱟᱱᱟ ᱞᱮᱠᱟ ᱡᱟᱦᱟᱸ ᱞᱮᱠᱟ ᱵᱚᱱ ᱨᱮᱞ ᱨᱮ, ᱵᱮᱝᱠ ᱨᱮ, ᱚᱱᱟ ᱠᱚ ᱞᱟᱹᱜᱤᱫ ᱡᱟᱦᱟᱸ ᱞᱮᱠᱟ ᱵᱚᱱ ᱛᱮᱭᱟᱨᱤᱫᱟ, ᱱᱚᱣᱟ ᱦᱚᱸ ᱤᱱᱠᱟᱹ ᱞᱮᱠᱟ ᱜᱮ᱾ ᱡᱟᱦᱟᱸᱭ ᱠᱚ ᱡᱩᱫᱤ ᱯᱟᱥᱯᱳᱨᱴ ᱵᱮᱱᱟᱣ ᱵᱩᱡᱷᱟᱹᱣ ᱠᱚᱣᱟ, ᱩᱱᱠᱩ ᱞᱟᱹᱜᱤᱫ ᱟᱢᱟᱜ ᱢᱟ ᱥᱟᱸᱫᱮᱥ ᱞᱟᱹᱭ ᱟᱵᱚᱱ ᱢᱮ᱾ ᱯᱟᱥᱯᱳᱨᱴ ᱫᱚ ᱤᱧᱟᱹᱜ ᱢᱮᱱ ᱛᱮᱫᱚ ᱡᱮ ᱡᱟᱦᱟᱸ ᱥᱮᱫ ᱵᱤᱫᱮᱥᱤᱧ ᱪᱟᱞᱟᱜᱼᱟ, ᱤᱱᱟᱹ ᱞᱟᱹᱜᱤᱫ ᱜᱤᱧ ᱵᱮᱱᱟᱣᱟ, ᱚᱱᱠᱟᱱ ᱠᱟᱛᱷᱟ ᱫᱚ ᱵᱟᱝᱟ᱾ ᱯᱟᱥᱯᱳᱨᱴ ᱫᱚ ᱡᱷᱚᱛᱚ ᱠᱚᱜᱮ ᱵᱮᱱᱟᱣ ᱡᱩᱫᱤ ᱵᱚᱱ ᱫᱟᱲᱮᱭᱟᱜ ᱠᱷᱟᱱ, ᱵᱮᱱᱟᱣ ᱦᱚᱪᱚ ᱠᱟᱜ ᱠᱟᱛᱮ ᱫᱚᱦᱚ ᱠᱟᱜ ᱜᱮ ᱱᱟᱯᱟᱭᱟ᱾ ᱚᱠᱟ ᱥᱚᱢᱚᱭ ᱚᱠᱟ ᱞᱮᱠᱟ ᱫᱚᱨᱠᱟᱨ ᱯᱟᱲᱟᱜᱼᱟ, ᱵᱟᱝ ᱞᱟᱹᱭᱚᱜᱼᱟ᱾ ᱡᱟᱦᱟᱸ ᱥᱮᱫ ᱪᱟᱞᱟᱜ ᱜᱮ ᱦᱩᱭᱩᱜ, ᱚᱱᱠᱟᱱ ᱠᱟᱛᱷᱟ ᱦᱚᱸ ᱵᱟᱝ ᱠᱟᱱᱟ᱾ ᱱᱚᱣᱟ ᱫᱚ ᱢᱤᱫᱴᱟᱝ ᱢᱟᱨᱟᱝ ᱩᱯᱨᱩᱢ, ᱱᱮᱥᱱᱟᱞᱤᱴᱤ ᱯᱨᱩᱯᱷ ᱞᱟᱜᱟᱱ ᱢᱤᱫᱴᱟᱝ ᱡᱷᱚᱛᱚ ᱠᱷᱚᱱᱟᱜ ᱥᱴᱨᱚᱝ ᱰᱚᱠᱩᱢᱮᱱᱴ ᱠᱟᱱ ᱛᱟᱵᱚᱱᱟ᱾ ᱦᱳᱭ, ᱮᱠᱮᱱ ᱫᱟᱬᱟᱱ ᱪᱟᱞᱟᱜ ᱥᱩᱢᱩᱝ ᱞᱟᱹᱜᱤᱫ ᱜᱮ ᱡᱮ ᱯᱟᱥᱯᱳᱨᱴ ᱞᱟᱹᱠᱛᱤᱜᱼᱟ, ᱚᱱᱟ ᱠᱟᱛᱷᱟ ᱫᱚ ᱵᱟᱝ ᱠᱟᱱᱟ᱾ ᱢᱤᱫᱴᱟᱝ ᱢᱟᱨᱟᱝ ᱟᱭᱰᱮᱱᱴᱤᱴᱤ ᱞᱮᱠᱟᱛᱮ ᱦᱚᱸ ᱟᱵᱚ ᱯᱟᱥᱯᱳᱨᱴ ᱫᱚᱭ ᱠᱟᱹᱢᱤᱭᱟ᱾ ᱯᱟᱹᱴᱷᱩᱣᱟᱹ ᱠᱚ ᱡᱟᱦᱟᱸᱭ ᱠᱚ ᱯᱟᱲᱦᱟᱜ ᱠᱟᱱ ᱛᱟᱵᱚᱱᱟ, ᱩᱱᱠᱩ ᱠᱚ ᱵᱟᱠᱷᱨᱟ ᱛᱮ ᱥᱯᱮᱥᱟᱞᱤ ᱱᱚᱣᱟ ᱥᱟᱸᱫᱮᱥ ᱫᱚᱧ ᱞᱟᱹᱭᱫᱟ᱾ ᱯᱟᱥᱯᱳᱨᱴ ᱠᱚᱫᱚ ᱵᱮᱱᱟᱣ ᱠᱟᱜ ᱛᱟᱵᱚᱱ ᱯᱮ, ᱡᱟᱦᱟᱸ ᱛᱤᱱᱟᱹᱜ ᱜᱚᱲᱚ ᱥᱚᱯᱚᱦᱚᱫ ᱚᱱᱠᱟ ᱵᱮᱱᱟᱣ ᱨᱮ ᱮᱴᱠᱮᱴᱚᱬᱮ ᱠᱚ ᱦᱩᱭᱩᱜ ᱠᱷᱟᱱ ᱢᱮᱱᱟᱜ ᱵᱚᱱᱟ, ᱚᱱᱟ ᱠᱚᱫᱚ ᱟᱞᱚᱯᱮ ᱪᱤᱱᱛᱟᱹᱭ ᱛᱟᱵᱚᱱᱟ᱾ ᱱᱤᱭᱟᱹ ᱜᱮ ᱥᱟᱸᱫᱮᱥ ᱫᱚ᱾ ᱥᱟᱸᱫᱮᱥ ᱫᱚ᱾ ᱟᱞᱮ ᱯᱟᱦᱴᱟ ᱠᱷᱚᱱ ᱢᱟᱱᱚᱛᱟᱱ ᱦᱟᱸᱥᱫᱟ ᱜᱚᱢᱠᱮ ᱢᱟ ᱥᱟᱨᱦᱟᱣ ᱥᱟᱶᱛᱮ ᱡᱚᱦᱟᱨ᱾ ᱦᱮᱸ, ᱡᱚᱦᱟᱨ ᱜᱮ᱾ ᱜᱚᱜᱚᱱ ᱪᱚᱱᱫᱨᱚ ᱦᱟᱸᱥᱫᱟ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱨᱟᱵᱚᱱ ᱵᱟᱥᱠᱮ᱾ ᱱᱚᱣᱟ ᱫᱚ ᱤᱝᱨᱮᱡᱤ 11/7/11 ᱥᱟᱞ ᱨᱮ ᱨᱮᱠᱚᱨᱰᱤᱝ ᱦᱩᱭ ᱞᱮᱱᱟ᱾ ᱱᱤᱛᱚᱜ ᱫᱚ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ 12:30ᱴᱟ ᱠᱷᱚᱱ 1ᱴᱟ ᱫᱷᱟᱹᱵᱤᱡ ᱢᱳᱭᱛᱨᱤ ᱪᱮᱱᱮᱞ ᱨᱮ ᱟᱸᱡᱚᱢᱟᱯᱮ ᱥᱟᱱᱛᱟᱲᱤ ᱥᱮᱨᱮᱧ ᱟᱠᱷᱲᱟ ᱟᱨ 2:30ᱴᱟ ᱠᱷᱚᱱ 3ᱴᱟ ᱫᱷᱟᱹᱵᱤᱡ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱟᱯᱮ ᱥᱟᱱᱛᱟᱲᱤ ᱥᱮᱨᱮᱧ ᱟᱠᱷᱲᱟ᱾ ᱤᱱᱟᱹ ᱛᱟᱭᱱᱚᱢ ᱥᱤᱸᱜᱟᱹᱲ 6:05 ᱨᱮᱭᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱨᱤᱱᱟ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱯᱟᱱᱚᱥᱚᱠᱷᱤ ᱴᱩᱰᱩ ᱟᱨ ᱥᱟᱶᱛᱮᱱ ᱠᱚᱣᱟᱜ ᱥᱮᱨᱮᱧ ᱟᱨ ᱫᱷᱤᱨᱮᱱᱫᱨᱚᱱᱟᱛᱷ ᱦᱮᱢᱵᱽᱨᱚᱢᱟᱜ ᱥᱮᱨᱮᱧ᱾ ᱥᱮᱨᱮᱧ ᱵᱮᱜᱚᱨ ᱟᱨ ᱯᱮ ᱟᱸᱡᱚᱢᱟ ᱥᱳᱥᱟᱞ ᱢᱤᱰᱤᱭᱟ ᱟᱨ ᱥᱟᱱᱛᱟᱲ ᱡᱩᱣᱟᱹᱱ ᱠᱚ, ᱱᱚᱣᱟ ᱥᱟᱛᱟᱢ ᱵᱟᱵᱚᱛ ᱛᱮ ᱥᱨᱤᱛᱚᱱ ᱦᱮᱢᱵᱽᱨᱚᱢ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱱᱟᱭ ᱥᱤᱛᱟᱨᱟᱢ ᱵᱟᱥᱠᱮ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱫᱟᱭ ᱫᱚ᱾